ᱯᱷᱟᱭᱱᱟᱞ ᱜᱮᱥ, ᱱᱚᱜᱼᱚᱭ ᱛᱤᱧ ᱥᱟᱦᱟᱨ ᱵᱟᱲᱥᱤᱢ ᱨᱮ᱾ ᱪᱚᱞᱚ ᱵᱚᱱ ᱮᱢ ᱠᱟᱜ ᱜᱮ ᱥᱟᱦᱟᱨ ᱠᱚ᱾ ᱛᱚᱵᱮ ᱥᱟᱦᱟᱨ ᱮᱢ ᱵᱟᱲᱟ ᱠᱟᱛᱮ ᱧᱟᱯᱟᱢᱟ᱾ ᱯᱷᱟᱭᱱᱟᱞ ᱜᱟᱭᱤᱥ, ᱥᱟᱦᱟᱨ ᱪᱷᱤᱴᱟᱹᱣ ᱦᱩᱭᱮᱱ ᱛᱤᱧᱟᱹ᱾ ᱦᱚᱸᱜᱼᱚᱭ ᱮᱢ ᱥᱟᱹᱛ ᱠᱤᱫᱟᱹᱧ 1 ᱵᱤᱜᱷᱟᱹ ᱨᱮ᱾ ᱟᱨ ᱛᱟᱦᱮᱸ ᱛᱤᱧᱟᱹ ᱟᱨ 1 ᱵᱤᱜᱷᱟᱹ ᱞᱮᱠᱟ ᱥᱟᱦᱟᱨ ᱪᱷᱤᱴᱟᱹᱣ᱾ ᱫᱮᱠᱷᱤ ᱟᱹᱭᱩᱵ ᱵᱮᱞᱟ ᱵᱟᱝᱠᱷᱟᱱ ᱜᱟᱯᱟ ᱚᱱᱟ ᱨᱮᱵᱚᱱ ᱮᱢᱟ᱾ ᱥᱟᱱᱟᱢ ᱠᱚ ᱫᱚᱦᱲᱟ ᱛᱮ ᱟᱨ ᱢᱤᱫ ᱫᱚᱢ ᱥᱟᱹᱜᱩᱱ ᱡᱚᱦᱟᱨ᱾ ᱤᱧ ᱜᱮ ᱥᱩᱫᱤᱯ ᱦᱮᱢᱵᱨᱚᱢ, ᱟᱨ ᱯᱮ ᱧᱮᱞᱟ ᱥᱩᱫᱤᱯ ᱚᱯᱷᱤᱥᱤᱭᱟᱞ ᱵᱞᱚᱜ᱾ ᱪᱚᱞᱚ ᱛᱮᱦᱮᱧ ᱫᱚ ᱦᱟᱸᱜ ᱠᱷᱮᱛ ᱥᱮᱫ ᱜᱮ ᱫᱟᱬᱟᱱᱤᱧ ᱦᱮᱡ ᱟᱠᱟᱱᱟ᱾ ᱟᱨ ᱪᱚᱞᱚ ᱛᱮᱦᱮᱧ ᱫᱚ ᱢᱤᱫ ᱵᱟᱨ ᱞᱳᱠᱮᱥᱚᱱ ᱵᱚᱱ ᱧᱮᱞᱟ, ᱟᱹᱰᱤ ᱵᱟᱛᱨᱟ ᱵᱟᱛᱨᱟ ᱞᱳᱠᱮᱥᱚᱱ᱾ ᱱᱤᱛᱚᱜ ᱱᱤᱭᱟᱹ ᱥᱤᱡᱤᱱ ᱨᱮᱭᱟᱜ ᱥᱮ ᱱᱤᱭᱟᱹ ᱢᱟᱥ ᱨᱮᱭᱟᱜ ᱪᱮᱫ ᱠᱚ ᱞᱳᱠᱮᱥᱚᱱ ᱢᱚᱡᱽ ᱧᱮᱞᱚᱜ, ᱚᱱᱟ ᱠᱚᱵᱚᱱ ᱧᱮᱞ ᱠᱟᱜ ᱜᱮ᱾ ᱟᱨ ᱫᱮᱞᱟ ᱠᱷᱮᱛ ᱧᱮᱞᱤᱧ ᱦᱮᱡ ᱟᱠᱟᱱᱟ᱾ ᱛᱚᱵᱮ ᱥᱟᱦᱟᱨ ᱢᱟ ᱵᱟᱹᱧ ᱪᱷᱤᱴᱟᱹᱣᱟ, ᱡᱮᱦᱮᱛᱩ ᱟᱵᱚᱦᱟᱣᱟ ᱠᱷᱟᱨᱟᱯ ᱜᱮᱯᱮ ᱧᱮᱞᱮᱫ ᱠᱟᱱᱟ, ᱦᱟᱱᱮ ᱜᱚᱴᱟ ᱧᱩᱛ ᱠᱟᱜᱼᱟ, ᱧᱩᱛ ᱧᱩᱛ ᱛᱮᱜᱮ ᱚᱵᱚᱥᱛᱷᱟ ᱱᱚᱝᱠᱟ ᱟᱠᱟᱱᱟ᱾ ᱛᱚ ᱫᱮᱞᱟ ᱵᱚᱱ ᱧᱮᱞ ᱠᱟᱜ ᱜᱮ᱾ ᱜᱟᱭᱤᱥ, ᱱᱮᱛᱟᱨ ᱫᱚ ᱢᱟᱱᱮ ᱟᱹᱰᱤ ᱢᱚᱡᱽ ᱧᱮᱞᱚᱜᱼᱟ ᱱᱤᱭᱟᱹ ᱢᱟᱴᱷ ᱮᱢᱟᱱ ᱠᱚᱦᱚᱸ ᱟᱹᱰᱤ ᱢᱚᱡᱽ, ᱪᱮᱫᱟᱜ ᱥᱮ ᱥᱚᱵᱩᱡᱽ ᱜᱮ ᱜᱚᱴᱟ ᱜᱮ ᱦᱩᱲᱩ ᱠᱚ ᱪᱟᱥ ᱠᱟᱜᱼᱟ᱾ ᱮᱠ ᱮᱠᱴᱤ ᱡᱟᱭᱜᱟ ᱨᱮ ᱜᱷᱟᱥ ᱯᱷᱩᱞ ᱛᱟᱦᱮᱱᱟ, ᱢᱮᱱᱫᱚ ᱦᱚᱸᱜᱼᱚ ᱱᱤᱭᱟᱹ ᱠᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱦᱚᱸᱜᱼᱚ ᱱᱤᱭᱟᱹ ᱠᱚ ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱮᱛᱟᱨ ᱫᱚ ᱮᱞᱵᱟᱢ ᱥᱩᱴ ᱫᱚ ᱟᱹᱰᱤ ᱢᱟᱱᱮ ᱢᱚᱡᱽ, ᱚᱱᱠᱟᱱ ᱞᱳᱠᱮᱥᱚᱱ ᱢᱚᱡᱽ ᱧᱟᱢᱚᱜᱼᱟ᱾ ᱛᱚ ᱦᱚᱸᱜᱼᱚᱭ ᱵᱚᱱ ᱧᱮᱞ ᱮᱫᱟ ᱛᱤᱱᱟᱹᱜ ᱢᱚᱡᱽ ᱢᱚᱡᱽ ᱵᱟᱦᱟ, ᱱᱚᱜᱼᱚᱭ ᱵᱟᱦᱟ ᱧᱮᱞ ᱫᱟᱲᱮᱭᱟᱜ ᱠᱟᱱᱟ ᱵᱚᱱ, ᱛᱤᱱᱟᱹᱜ ᱵᱟᱛᱨᱟᱣ ᱧᱮᱞᱚᱜ ᱠᱟᱱᱟ᱾ ᱛᱚ ᱜᱟᱭᱤᱥ, ᱟᱨ ᱢᱤᱫᱴᱮᱱ ᱱᱟᱣᱟ ᱠᱷᱚᱵᱚᱨ, ᱦᱚᱞᱟ ᱢᱟᱦᱫᱮᱨ ᱯᱮ ᱧᱮᱞ ᱠᱮᱫ ᱛᱤᱧᱟᱹ ᱥᱴᱩᱰᱤᱭᱳᱧ ᱪᱟᱞᱟᱣ ᱞᱮᱱ ᱛᱟᱵᱚᱱᱟ, ᱚᱵᱷᱤᱱᱟᱥ ᱥᱴᱩᱰᱤᱭᱳ᱾ ᱛᱚ ᱚᱱᱟ ᱥᱴᱩᱰᱤᱭᱳ ᱨᱮ ᱵᱟᱨᱭᱟ ᱥᱮᱨᱮᱧ ᱵᱷᱳᱠᱟᱞ ᱤᱧ ᱫᱚᱦᱚ ᱦᱚᱴᱚ ᱠᱟᱜᱼᱟ᱾ ᱢᱤᱫᱴᱮᱱ ᱫᱚ ᱢᱚᱰᱟᱨᱱ ᱟᱭᱴᱮᱢ ᱥᱚᱝ ᱠᱟᱱ ᱛᱟᱵᱚᱱᱟ, ᱟᱨ ᱢᱤᱫᱴᱮᱱ ᱫᱚ ᱫᱚᱝ ᱠᱟᱱ ᱛᱟᱵᱚᱱᱟ, ᱚᱱᱟ ᱦᱚᱸ ᱢᱚᱰᱟᱨᱱ ᱫᱚᱝ ᱜᱮ᱾ ᱟᱹᱰᱤ ᱵᱟᱛᱨᱟᱣ ᱥᱮᱨᱮᱧ ᱠᱟᱱᱟ ᱚᱱᱟ ᱫᱚᱝ ᱥᱮᱨᱮᱧ᱾ ᱟᱨ ᱱᱤᱭᱟᱹ ᱨᱚᱦᱟ ᱫᱚ ᱤᱧ ᱥᱮᱨᱮᱧ ᱫᱟ, ᱥᱟᱶᱨᱮ ᱢᱟᱢᱯᱤ ᱛᱟᱦᱮᱱ ᱛᱟᱵᱚᱱᱟ, ᱚᱠᱚᱭ ᱫᱚ ᱯᱷᱮᱢᱟᱥ ᱜᱮᱭᱟᱭ ᱢᱟᱞᱫᱟ ᱨᱮᱫᱚ ᱟᱯᱟᱛᱚᱛᱚ, ᱩᱱᱤ ᱥᱤᱝᱜᱟᱨ ᱜᱮ ᱛᱟᱦᱮᱱ ᱛᱟᱵᱚᱱᱟ᱾ ᱛᱚ ᱟᱹᱰᱤ ᱢᱚᱡᱽ ᱦᱩᱭᱩᱜᱼᱟ᱾ ᱪᱚᱞᱚ ᱵᱚᱱ, ᱟᱹᱰᱤ ᱢᱚᱡᱽ ᱞᱮ ᱦᱩᱭ ᱦᱚᱪᱚᱭᱟ ᱟᱨ ᱟᱹᱰᱤ ᱢᱚᱡᱽ ᱞᱳᱠᱮᱥᱚᱱ ᱨᱮ᱾ ᱜᱟᱭᱤᱥ, ᱦᱚᱸ ᱚᱱᱠᱟ ᱜᱷᱟᱥ ᱦᱩᱭ ᱠᱟᱱᱟ, ᱧᱮᱞ ᱫᱟᱲᱮᱭᱟᱜ ᱠᱟᱱᱟ ᱵᱚᱱ᱾ ᱱᱤᱭᱟᱹ ᱵᱚᱱ ᱦᱮᱲᱦᱮᱫᱟ ᱛᱮᱦᱮᱧ ᱫᱚ᱾ ᱟᱨ ᱦᱚᱸᱜᱼᱚᱭ ᱛᱤᱧ ᱯᱩᱴᱞᱤ ᱪᱷᱟᱛᱟᱨ, ᱫᱟᱜ ᱠᱚ, ᱵᱟᱹᱞᱴᱤᱱ ᱠᱚ, ᱵᱟᱹᱞᱴᱤᱱ ᱤᱧ ᱟᱹᱜᱩ ᱠᱟᱜᱼᱟ ᱥᱟᱦᱟᱨ ᱪᱷᱤᱴᱟᱹᱣ ᱞᱟᱹᱜᱤᱫ᱾ ᱟᱨ ᱟᱵᱚᱦᱟᱣᱟ ᱯᱮ ᱧᱮᱞ ᱮᱫᱟ ᱟᱹᱰᱤ ᱵᱟᱹᱲᱤᱡ ᱜᱮᱭᱟ, ᱦᱟᱱᱮ ᱮᱠᱫᱚᱢ ᱵᱟᱹᱲᱤᱡ ᱜᱮᱭᱟ ᱟᱵᱚᱦᱟᱣᱟ᱾ ᱧᱮᱞ ᱫᱟᱲᱮᱭᱟᱜ ᱠᱟᱱᱟ ᱵᱚᱱ ᱟᱵᱚᱦᱟᱣᱟ ᱟᱹᱰᱤ ᱵᱟᱹᱲᱤᱡ ᱜᱮᱭᱟ᱾ ᱛᱚ ᱪᱚᱞᱚ, ᱱᱤᱛᱚᱜ ᱥᱟᱦᱟᱨ ᱢᱤᱫ ᱫᱷᱟᱣ ᱤᱧ ᱮᱢ ᱠᱟᱜᱼᱟ, ᱟᱫᱚ ᱛᱮᱦᱮᱧ ᱫᱚ ᱱᱤᱛ ᱫᱚ ᱦᱮᱲᱦᱮᱫ ᱦᱩᱭᱩᱜᱼᱟ᱾ ᱟᱨ ᱦᱟᱸᱰᱮ ᱢᱮᱱᱟᱜ ᱛᱤᱧᱟᱹ ᱳᱭ 2 ᱵᱤᱜᱷᱟᱹ ᱞᱮᱠᱟ ᱜᱮ ᱛᱮᱦᱮᱧ ᱫᱚ ᱥᱟᱨ ᱪᱷᱤᱴᱟᱹᱣ ᱢᱮᱱᱟᱜᱼᱟ, ᱚᱱᱟ ᱫᱚ ᱛᱮᱦᱮᱧ ᱫᱚ ᱥᱟᱨ ᱪᱷᱤᱴᱟᱹᱣ ᱦᱩᱭᱩᱜ ᱛᱟᱵᱚᱱᱟ᱾ ᱛᱚ ᱜᱟᱭᱤᱥ, ᱟᱹᱰᱤ ᱵᱟᱹᱲᱛᱤ ᱥᱟᱯᱳᱨᱴ ᱞᱟᱹᱠᱛᱤ ᱟᱹᱧᱟ᱾ ᱛᱚ ᱜᱚᱲᱚᱣᱟᱹᱧ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱱᱤᱭᱟᱹ ᱱᱟᱣᱟ ᱤᱭᱩᱴᱩᱵᱽ ᱪᱮᱱᱮᱞ ᱥᱩᱫᱤᱯ ᱚᱯᱷᱤᱥᱤᱭᱟᱞ ᱵᱞᱚᱜ᱾ ᱟᱨ ᱱᱚᱝᱠᱟ ᱜᱮ ᱱᱟᱣᱟ ᱱᱟᱣᱟ ᱵᱞᱚᱜ ᱦᱤᱡᱩᱜ ᱛᱟᱵᱚᱱᱟ ᱱᱤᱭᱟᱹ ᱵᱷᱤᱰᱤᱭᱳ ᱨᱮ᱾ ᱛᱚ ᱡᱚᱲᱟᱣ ᱛᱟᱦᱮᱱ ᱛᱟᱵᱚᱱ ᱯᱮ᱾ ᱪᱚᱞᱚ ᱵᱚᱱ ᱧᱮᱞ ᱠᱟᱜ ᱜᱮᱵᱚᱱ ᱪᱮᱫ ᱤᱧ ᱪᱤᱠᱟᱹᱭᱫᱟ ᱛᱮᱦᱮᱧ ᱫᱤᱱᱟᱜ᱾ ᱛᱚ ᱚᱱᱠᱟᱱᱟᱜ ᱜᱷᱟᱥ ᱠᱟᱱᱟ ᱚᱱᱮ᱾ ᱟᱨ ᱛᱮᱦᱮᱧ ᱫᱚ ᱟᱵᱚᱦᱟᱣᱟ ᱵᱟᱹᱲᱤᱡ ᱜᱮᱭᱟ, ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱟᱹᱰᱤ ᱵᱟᱹᱲᱤᱡ ᱟᱵᱚᱦᱟᱣᱟ᱾ ᱛᱚ ᱱᱤᱝᱠᱟ ᱛᱮᱜᱮ ᱛᱮᱦᱮᱧᱟᱜ ᱟᱵᱚᱦᱟᱣᱟ ᱫᱚᱵᱚᱱ ᱯᱟᱨᱚᱢᱟ᱾ ᱧᱮᱞ ᱛᱟᱵᱚᱱ ᱯᱮ ᱜᱷᱟᱥ ᱠᱚ, ᱵᱟᱵᱟ ᱨᱮ᱾ ᱜᱟᱭᱤᱥ, ᱧᱮᱞ ᱯᱮ ᱛᱤᱱᱟᱹᱜ ᱢᱚᱡᱽ ᱥᱚᱵᱩᱡ ᱜᱚᱴᱟ ᱱᱚᱜᱼᱚᱭ᱾ ᱦᱟᱱᱛᱮ ᱢᱮᱜᱷᱞᱟ ᱢᱮᱜᱷᱞᱟ ᱟᱵᱚᱦᱟᱣᱟ, ᱛᱟᱨᱯᱚᱨᱮ ᱚᱱᱛᱮ ᱧᱮᱞ ᱯᱮ, ᱦᱟᱱᱮ ᱠᱟᱛᱮ ᱜᱷᱟᱥ ᱯᱷᱩᱞ ᱟᱹᱰᱤ ᱢᱚᱡᱽ ᱥᱟᱫᱟ ᱥᱟᱫᱟ ᱦᱩᱭ ᱵᱟᱲᱟᱣ ᱠᱟᱱᱟ᱾ ᱛᱚ ᱛᱤᱱᱟᱹᱜ ᱵᱟᱛᱨᱟᱣ ᱵᱩᱡᱷᱟᱹᱜ ᱠᱟᱱᱟ, ᱦᱮᱸ ᱥᱮ? ᱟᱹᱰᱤ ᱢᱚᱡᱽ ᱯᱷᱤᱞᱤᱝ ᱟᱹᱭᱠᱟᱹᱜ ᱠᱟᱱᱟ᱾ ᱛᱚ ᱱᱩᱱᱟᱹᱜ ᱢᱚᱡᱽ ᱢᱚᱡᱽ ᱵᱟᱦᱟ, ᱜᱚᱴᱟ ᱜᱮ, ᱜᱚᱴᱟ ᱜᱮ ᱵᱟᱦᱟ ᱵᱟᱲᱟᱣ ᱠᱟᱱᱟ, ᱜᱚᱴᱟ ᱱᱚᱝ ᱠᱟᱛᱮ, ᱱᱚᱝ ᱠᱟᱛᱮ ᱜᱚᱴᱟ᱾ ᱧᱮᱞ ᱫᱟᱵᱚᱱ, ᱱᱚᱜᱼᱚ ᱱᱚᱝᱠᱟᱛᱮ ᱜᱚᱴᱟ᱾ ᱱᱤᱭᱟᱹ ᱫᱚ ᱜᱟᱹᱰᱭᱟᱹ ᱠᱟᱱᱟ ᱮᱠᱪᱩᱭᱮᱞᱤ᱾ ᱱᱚᱸᱰᱮ ᱦᱮᱡ ᱠᱟᱱ ᱛᱟᱵᱚᱱᱟ ᱟᱨ ᱦᱟᱱᱮ ᱦᱟᱱᱛᱮ ᱛᱟᱵᱚᱱ ᱦᱟᱱᱟ ᱰᱤᱯ ᱴᱷᱮᱡ ᱤᱧ ᱫᱚᱧ ᱪᱟᱞᱟᱜᱼᱟ᱾ ᱚᱸᱰᱮ ᱱᱤᱭᱟᱹ ᱠᱚᱧ ᱫᱚᱦᱚ ᱦᱚᱴᱚ ᱠᱟᱜᱼᱟ ᱟᱨ ᱤᱧ ᱪᱟᱞᱟᱜᱼᱟ ᱦᱟᱱᱟ ᱟᱹᱛᱩ ᱠᱷᱟᱹᱡᱽᱨᱟᱹᱣ ᱢᱮᱱᱫᱚ ᱥᱟᱨᱤᱧ ᱟᱹᱜᱩᱭ ᱛᱟᱵᱚᱱᱟ ᱚᱸᱰᱮ ᱠᱷᱚᱡ᱾ ᱛᱚ ᱱᱚᱜᱼᱚᱭ ᱪᱟᱞᱟᱜ ᱠᱟᱱ ᱛᱟᱵᱚᱱᱟ ᱟᱨ ᱦᱟᱱᱛᱮ ᱨᱮ ᱠᱷᱮᱛ ᱢᱮᱱᱟᱜ ᱛᱟᱵᱚᱱᱟ, ᱦᱟᱱᱛᱮ ᱨᱮᱦᱚᱸ ᱯᱨᱟᱭ 2 ᱵᱤᱜᱷᱟᱹ ᱜᱟᱱ ᱜᱮ᱾ ᱛᱚ ᱚᱱᱟ ᱢᱟ ᱦᱟᱸᱜ ᱥᱟᱨ ᱪᱷᱤᱴᱟᱹᱣ ᱦᱩᱭ ᱠᱟᱱᱟ ᱚᱞᱨᱮᱰᱤ, ᱠᱷᱟᱹᱞᱤ ᱦᱮᱲᱦᱮᱫ ᱛᱮᱫ ᱜᱮ ᱵᱟᱹᱠᱤᱭᱟ᱾ ᱛᱚ ᱦᱮᱲᱦᱮᱫ ᱠᱟᱜ ᱟᱹᱧ ᱡᱟᱹᱥᱛᱤ ᱜᱮ ᱦᱟᱸᱜ, ᱠᱟᱹᱴᱤᱡ ᱠᱟᱹᱴᱤᱡ ᱴᱤᱠᱨᱟᱹ ᱢᱮᱱᱟᱜᱼᱟ, ᱚᱱᱟ ᱴᱤᱠᱨᱟᱹ ᱜᱮ ᱵᱟᱹᱠᱤ ᱢᱮᱱᱟᱜᱼᱟ᱾ ᱟᱲᱮ ᱯᱟᱥᱮ ᱨᱮᱭᱟᱜ ᱰᱤᱯ ᱫᱚ ᱦᱚᱸᱜᱼᱚ ᱱᱤᱭᱟᱹ ᱠᱟᱱᱟ᱾ ᱱᱚᱜᱼᱚ ᱱᱤᱭᱟᱹ ᱰᱤᱯ ᱚᱲᱟᱜ ᱛᱮᱜᱮ ᱥᱮ ᱱᱚᱸᱰᱮᱱᱟᱜ ᱰᱤᱯ ᱵᱟᱨᱭᱟ ᱢᱮᱱᱟᱜᱼᱟ, ᱱᱤᱭᱟᱹ ᱰᱤᱯ ᱨᱮᱭᱟᱜ ᱫᱟᱜ ᱛᱮᱜᱮ ᱤᱧᱟᱹᱜ ᱫᱟᱜ ᱠᱚᱫᱚᱭ ᱠᱩᱞᱟᱹᱣᱟ, ᱥᱮ ᱱᱤᱭᱟᱹ ᱢᱟᱴᱷ ᱫᱚᱭ ᱠᱩᱞᱟᱹᱣ ᱮᱫᱟ᱾ ᱟᱯᱟᱛᱚᱛᱚ ᱱᱤᱭᱟᱹ ᱠᱚᱫᱚ ᱵᱟᱹᱱᱩᱜᱼᱟ, ᱟᱨ ᱦᱚᱸ ᱦᱟᱱᱛᱮ ᱨᱮ ᱢᱤᱫᱴᱮᱱ ᱰᱤᱯ ᱢᱮᱱᱟᱜᱼᱟ ᱦᱟᱱᱛᱮ ᱨᱮ᱾ ᱛᱚ ᱦᱚᱸᱜᱼᱚᱭ ᱛᱟᱵᱚᱱ, ᱪᱚᱞᱚ ᱵᱚᱱ ᱵᱚᱞᱚ ᱞᱮᱱ ᱜᱮ᱾ ᱦᱚᱸᱜᱼᱚᱭ ᱛᱟᱵᱚᱱ ᱰᱤᱯ ᱚᱲᱟᱜ᱾ ᱱᱚᱜᱼᱚᱭ ᱚᱱᱠᱟ ᱢᱮᱱᱟᱜᱼᱟ ᱦᱟᱱᱮ ᱵᱟᱨᱭᱟ ᱴᱷᱮᱱ᱾ ᱟᱨ ᱛᱮᱦᱮᱧ ᱫᱚ ᱦᱟᱸᱜ ᱦᱚᱸᱜᱼᱚ ᱱᱚᱝᱠᱟᱧ ᱫᱚᱦᱚ ᱦᱚᱴᱚ ᱠᱟᱜ ᱛᱟᱵᱚᱱᱟ ᱱᱤᱭᱟᱹ ᱠᱚᱫᱚ᱾ ᱱᱤᱭᱟᱹ ᱠᱤᱱ ᱫᱚ ᱵᱟᱝ ᱞᱟᱜᱟᱜᱼᱟ, ᱪᱷᱟᱛᱟ ᱦᱚᱸ ᱵᱟᱝ ᱞᱟᱜᱟᱜᱼᱟ᱾ ᱱᱮᱛᱟᱨ ᱵᱟᱝ ᱞᱟᱹᱠᱛᱤ ᱟᱹᱧᱟ᱾ ᱱᱚᱜᱼᱚᱭ ᱰᱤᱯ ᱚᱲᱟᱜ ᱱᱤᱭᱟᱹ ᱞᱟᱹᱜᱤᱫ ᱥᱟᱨ ᱞᱟᱜᱟᱣ ᱠᱟᱱᱟ ᱛᱮᱦᱮᱧ ᱫᱚ᱾ ᱵᱟᱹᱲᱤᱡ ᱧᱮᱞᱚᱜ ᱠᱟᱱᱟ ᱱᱤᱭᱟᱹ ᱫᱚ᱾ ᱟᱹᱰᱤ ᱥᱚᱵᱩᱡ ᱜᱚᱴᱟ ᱧᱮᱞᱚᱜ ᱠᱟᱱᱟ, ᱛᱤᱱᱟᱹᱜ ᱢᱚᱡᱽ ᱟᱹᱭᱠᱟᱹᱜ ᱠᱟᱱᱟ᱾ ᱫᱮᱞᱟ ᱵᱚᱱ ᱱᱤᱛᱚᱜ ᱥᱟᱨ ᱵᱚᱱ ᱪᱟᱞᱟᱜᱼᱟ᱾ ᱜᱟᱭᱤᱥ, ᱧᱮᱞ ᱧᱟᱢ ᱫᱟᱯᱮ ᱱᱚᱜᱼᱚᱭ ᱥᱟᱨ ᱤᱧ ᱟᱹᱜᱩ ᱠᱮᱫ ᱛᱟᱵᱚᱱᱟ ᱯᱷᱟᱭᱱᱟᱞᱤ᱾ ᱛᱚ ᱠᱷᱚᱡ 1 ᱵᱤᱜᱷᱟᱹ ᱨᱮᱭᱟᱜ ᱥᱟᱨ ᱠᱟᱱᱟ ᱱᱤᱭᱟᱹ ᱫᱚ᱾ ᱛᱚ ᱱᱤᱭᱟᱹ ᱵᱚᱱ ᱪᱷᱤᱴᱟᱹᱣᱟ ᱚᱱᱟ ᱠᱷᱮᱛ ᱨᱮ᱾ ᱛᱤᱱᱟᱹᱜ ᱨᱚᱝᱜᱤᱱ ᱧᱮᱞᱚᱜ ᱠᱟᱱᱟ ᱜᱟᱭᱤᱥ᱾ ᱮᱠᱪᱩᱭᱮᱞᱤ ᱱᱤᱭᱟᱹ ᱠᱚ ᱵᱷᱤᱰᱤᱭᱳ ᱠᱞᱤᱯ ᱫᱚ ᱢᱤᱫ ᱫᱤᱱᱟᱜ ᱵᱟᱝ ᱠᱟᱱᱟ, ᱚᱱᱟᱛᱮ ᱢᱤᱫ ᱵᱟᱨ ᱫᱤᱱᱟᱜ ᱫᱚᱦᱚ ᱯᱷᱩᱴᱮᱡᱽ ᱫᱚᱦᱚ ᱦᱩᱭ ᱞᱮᱱᱟ, ᱚᱱᱟᱜᱮ ᱛᱮᱦᱮᱧᱟᱜ ᱠᱟᱛᱮᱧ ᱫᱚᱦᱚ ᱠᱟᱜ ᱛᱟᱵᱚᱱᱟ᱾ ᱪᱚᱞᱚ ᱧᱮᱞ ᱛᱟᱵᱚᱱ ᱯᱮ᱾ ᱢᱮᱜᱷᱞᱟ, ᱟᱨᱮ ᱢᱮᱜᱷᱞᱟ, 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 ᱟᱹᱰᱤ ᱵᱟᱛᱨᱟᱣ ᱵᱩᱡᱷᱟᱹᱜ ᱠᱟᱱᱟ ᱴᱷᱟᱱᱰᱟ ᱟᱵᱚᱦᱟᱣᱟ᱾ ᱱᱚᱛᱮ ᱞᱤᱧ ᱰᱤᱯ ᱚᱲᱟᱜ᱾